ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟᱹ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱮᱱᱟᱱ ᱥᱮᱛᱟᱜ ᱜᱳᱣᱟ ᱨᱮᱱ ᱦᱚᱲᱢᱚ ᱥᱟᱶᱟᱨ ᱠᱟᱹᱢᱤᱭᱟᱹ ᱟᱨ ᱴᱤᱠᱟᱹ ᱮᱢᱚᱜ ᱠᱟᱹᱢᱤ ᱦᱚᱨᱟ ᱨᱮᱭᱟᱜ ᱥᱩᱵᱤᱫᱷᱟ ᱠᱚ ᱧᱟᱢᱮᱫ ᱠᱟᱱ ᱠᱚ ᱥᱟᱶ ᱵᱷᱤᱰᱤᱭᱳ ᱠᱚᱱᱯᱷᱟᱨᱮᱱᱥ ᱛᱟᱞᱟᱛᱮᱭ ᱜᱟᱞᱢᱟᱨᱟᱣ ᱠᱮᱫᱟ᱾ ᱜᱳᱣᱟ ᱨᱮᱱ ᱩᱢᱮᱨᱟᱱ ᱠᱚ ᱥᱟᱭᱠᱟᱲᱟ 100 ᱦᱤᱸᱥ ᱜᱮ ᱱᱮ ᱢᱩᱫᱽ ᱨᱮᱜᱮ ᱴᱤᱠᱟᱹ ᱨᱮᱭᱟᱜ ᱯᱟᱹᱦᱤᱞ ᱰᱳᱡᱽ ᱠᱚ ᱦᱟᱛᱟᱣ ᱟᱠᱟᱫᱟ᱾ ᱢᱩᱠᱷᱭᱟᱹ ᱢᱚᱱᱛᱨᱤ ᱢᱟᱱᱚᱛᱟᱱ ᱯᱨᱚᱢᱳᱫ ᱥᱟᱣᱚᱱᱛ ᱮ ᱢᱮᱱ ᱟᱠᱟᱫᱟ ᱡᱮ ᱨᱤᱠᱤᱲ ᱠᱟᱹᱢᱤ ᱦᱚᱨᱟ ᱛᱟᱞᱟᱛᱮ ᱜᱳᱣᱟ ᱨᱮ ᱱᱚᱣᱟ ᱚᱨᱡᱚ ᱫᱚ ᱧᱟᱢ ᱟᱠᱟᱱᱟ᱾ ᱯᱟᱧᱡᱟᱵᱽ ᱨᱮᱱ ᱢᱩᱠᱷᱭᱟᱹ ᱢᱚᱱᱛᱨᱤ ᱠᱮᱯᱴᱮᱱ ᱚᱢᱨᱤᱱᱫᱚᱨ ᱥᱤᱝ ᱫᱚ ᱤᱥᱛᱚᱯᱷᱟᱭ ᱮᱢ ᱟᱠᱟᱫᱟ᱾ ᱨᱟᱡᱽᱡᱚᱯᱟᱞ ᱥᱟᱶᱛᱮ ᱧᱟᱯᱟᱢ ᱠᱟᱛᱮ ᱩᱱᱤ ᱫᱚ ᱤᱥᱛᱚᱯᱷᱟ ᱥᱟᱠᱟᱢ ᱨᱟᱡᱽᱡᱚᱯᱟᱞᱟᱜ ᱛᱤᱨᱮᱭ ᱮᱢ ᱪᱟᱞ ᱟᱠᱟᱣᱫᱮᱭᱟ᱾ ᱯᱟᱧᱡᱟᱵᱽ ᱨᱮ ᱫᱚᱞᱟᱜ ᱜᱩᱥᱴᱤ ᱨᱮᱴᱷᱟᱨᱮᱴᱷᱤ ᱪᱟᱵᱟᱭ ᱞᱟᱹᱜᱤᱫ ᱛᱮ ᱠᱚᱝᱜᱨᱮᱥ ᱥᱚᱨᱵᱚᱵᱷᱟᱨᱚᱛᱤᱭᱚ ᱠᱚᱢᱤᱴᱤ ᱫᱚ ᱛᱮᱦᱮᱧ ᱮᱢᱮᱞᱮ ᱠᱚ ᱱᱤᱭᱮᱛᱮ ᱪᱚᱱᱰᱤᱜᱚᱲ ᱨᱮ ᱫᱩᱯᱲᱩᱵ ᱨᱮᱠᱚ ᱥᱟᱹᱢᱤᱞ ᱟᱠᱟᱱᱟ᱾ ᱨᱟᱡᱚᱥᱛᱷᱟᱱ ᱥᱚᱨᱠᱟᱨ ᱫᱚ ᱠᱳᱵᱷᱤᱰ ᱱᱤᱭᱟᱢ ᱠᱟᱹᱱᱩᱱ ᱱᱟᱥᱮᱱᱟᱜ ᱟᱞᱜᱟᱭ ᱨᱮᱭᱟᱜ ᱮ ᱜᱚᱴᱟᱣ ᱟᱠᱟᱫᱟ᱾ ᱥᱚᱨᱟᱥᱴᱨᱚ ᱫᱚᱯᱛᱚᱨ ᱫᱚ ᱱᱚᱣᱟ ᱞᱮᱠᱟᱨᱮ ᱡᱟᱦᱟᱸ ᱱᱤᱭᱟᱢ ᱱᱤᱛᱤ ᱡᱟᱹᱨᱤ ᱟᱠᱟᱫᱟ, ᱚᱱᱟ ᱫᱚ ᱫᱟᱨᱟᱠᱟᱱ ᱥᱳᱢᱵᱟᱨ ᱠᱷᱚᱱ ᱞᱟᱹᱜᱩᱜᱼᱟ ᱢᱮᱱᱛᱮ ᱵᱟᱰᱟᱭ ᱧᱟᱢ ᱟᱠᱟᱱᱟ᱾ ᱟᱥᱟᱱᱥᱳᱞ ᱨᱮᱱ ᱵᱤᱡᱮᱯᱤ ᱮᱢᱯᱤ ᱢᱟᱨᱮᱱ ᱠᱮᱱᱫᱨᱤᱭᱚ ᱢᱚᱱᱛᱨᱤ ᱢᱟᱱᱚᱛᱟᱱ ᱵᱟᱵᱩᱞ ᱥᱩᱯᱨᱤᱭᱚ ᱫᱚ ᱛᱨᱤᱱᱚᱢᱩᱞ ᱠᱚᱝᱜᱨᱮᱥ ᱨᱮᱭ ᱥᱮᱞᱮᱫ ᱟᱠᱟᱱᱟ᱾ ᱠᱳᱞᱠᱟᱛᱟ ᱨᱮ ᱛᱮᱦᱮᱧ ᱛᱨᱤᱱᱚᱢᱩᱞ ᱠᱚᱝᱜᱨᱮᱥ ᱥᱟᱡᱟ ᱥᱚᱪᱤᱵᱽ ᱮᱢᱯᱤ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭᱟᱜ ᱥᱮᱴᱮᱨ ᱨᱮ ᱩᱱᱤ ᱫᱚ ᱛᱨᱤᱱᱚᱢᱩᱞ ᱠᱚᱝᱜᱨᱮᱥ ᱨᱮᱭ ᱥᱮᱞᱮᱫ ᱮᱱᱟ᱾ ᱛᱟᱞᱟᱱ ᱥᱚᱨᱠᱟᱨ ᱫᱚ ᱟᱫᱷᱟᱨ ᱥᱟᱶᱛᱮ ᱯᱮᱱ ᱡᱚᱱᱚᱲᱟᱣ ᱠᱟᱜ ᱨᱮᱭᱟᱜ ᱚᱠᱛᱮ ᱥᱤᱢᱟᱹ 30 ᱥᱮᱯᱴᱮᱢᱵᱚᱨ ᱠᱷᱚᱱ ᱵᱟᱲᱦᱟᱣ ᱠᱟᱛᱮ ᱫᱟᱨᱟᱠᱟᱱ 31 ᱢᱟᱨᱪ ᱦᱟᱹᱵᱤᱡ ᱮ ᱴᱷᱟᱲᱚ ᱜᱚᱴᱟᱣ ᱟᱠᱟᱫᱟ᱾ ᱟᱭᱠᱚᱨ ᱟᱹᱱ ᱨᱮᱭᱟᱜ ᱛᱟᱹᱨᱤ ᱨᱮ ᱡᱩᱨᱢᱟᱱᱟ ᱮᱢᱚᱜ ᱨᱮᱭᱟᱜ ᱠᱟᱹᱢᱤ ᱦᱚᱨᱟ ᱯᱩᱨᱟᱹᱣ ᱠᱟᱜ ᱨᱮᱭᱟᱜ ᱚᱠᱛᱮ ᱥᱤᱢᱟᱹ 31 ᱢᱟᱨᱪ ᱦᱟᱹᱵᱤᱡ ᱵᱟᱲᱦᱟᱣ ᱟᱠᱟᱱᱟ᱾ ᱜᱤᱫᱽᱨᱟᱹ ᱠᱚᱣᱟᱜ ᱨᱩᱣᱟᱹ ᱟᱨ ᱩᱱᱩᱪᱟᱹᱲ ᱠᱟᱨᱚᱱ ᱠᱚ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱢᱚᱬᱮ ᱥᱚᱦᱮᱫᱟᱜ ᱜᱟᱹᱠᱷᱩᱲᱤᱭᱟᱹ ᱫᱚᱞ ᱦᱚᱞᱟᱱᱚᱜ ᱩᱛᱛᱚᱨ ᱵᱚᱝᱜᱚ ᱢᱮᱰᱤᱠᱮᱞ ᱠᱚᱞᱮᱡᱽ, ᱥᱤᱞᱤᱜᱩᱲᱤ ᱦᱟᱥᱯᱟᱛᱟᱞ ᱟᱨ ᱡᱚᱞᱯᱟᱭᱜᱩᱲᱤ ᱦᱟᱥᱯᱟᱛᱟᱞ ᱛᱮᱠᱚ ᱫᱟᱬᱟ ᱟᱹᱪᱩᱨ ᱠᱮᱫᱟ᱾ ᱮᱥᱮᱥᱠᱮᱮᱢ ᱦᱟᱥᱯᱟᱛᱟᱞ ᱨᱮᱱ ᱢᱟᱭᱠᱨᱳᱵᱟᱭᱳᱞᱚᱡᱤ ᱨᱮᱱ ᱰᱟᱠᱛᱟᱨ ᱨᱟᱡᱟ ᱨᱟᱭᱟᱜ ᱟᱹᱭᱩᱨ ᱛᱮ ᱰᱟᱠᱛᱟᱨ ᱠᱚᱣᱟᱜ ᱫᱚᱞ ᱫᱚ ᱦᱟᱥᱯᱟᱛᱟᱞ ᱨᱮᱱ ᱥᱩᱯᱟᱨ, ᱥᱤᱮᱢᱳ ᱟᱨ ᱳᱮᱥᱰᱤ ᱦᱮᱞᱛᱷ ᱥᱩᱥᱟᱱᱛᱚ ᱨᱟᱭ ᱥᱟᱶ ᱠᱚ ᱫᱩᱲᱩᱵ ᱧᱟᱯᱟᱢ ᱞᱮᱱ ᱛᱟᱦᱮᱱᱟ᱾ ᱣᱟᱨᱰ ᱨᱮᱱ ᱜᱤᱫᱽᱨᱟᱹ ᱠᱚᱦᱚᱸ ᱠᱚ ᱧᱮᱞ ᱛᱚᱨᱟ ᱠᱮᱫ ᱠᱚᱣᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱵᱟᱲᱦᱟᱣ ᱠᱟᱛᱮ 35,662 ᱨᱮ ᱥᱮᱴᱮᱨ ᱟᱠᱟᱱᱟ᱾ ᱛᱮᱦᱮᱧ ᱦᱚᱲᱢᱚ ᱥᱟᱶᱦᱟᱨ ᱫᱚᱯᱛᱚᱨᱟᱜ ᱨᱤᱯᱳᱨᱴ ᱞᱮᱠᱟᱛᱮ ᱢᱤᱫ ᱫᱤᱱ ᱛᱮ 33,798 ᱡᱚᱱᱟ ᱨᱩᱜᱤ ᱠᱚ ᱵᱮᱥ ᱟᱠᱟᱱᱟ᱾ ᱱᱤᱭᱟᱹ ᱚᱠᱛᱮ ᱨᱮᱜᱮ 281 ᱡᱚᱱᱟ ᱠᱚ ᱦᱟᱱᱟᱯᱩᱨᱤ ᱟᱠᱟᱱᱟ᱾ ᱩᱛᱛᱚᱨ ᱯᱩᱨᱩᱵ ᱵᱚᱝᱜᱳᱯ ᱥᱟᱹᱢᱩᱫ ᱪᱮᱛᱟᱱ ᱨᱮ ᱩᱱᱟᱹᱣ ᱟᱠᱟᱱ ᱫᱟᱜ ᱨᱤᱢᱤᱞ ᱠᱟᱨᱚᱱᱟᱜ ᱛᱮ ᱫᱚᱠᱠᱷᱤᱱ ᱵᱚᱝᱜᱚ ᱨᱮᱭᱟᱜ ᱢᱤᱫ ᱵᱟᱨ ᱡᱤᱞᱟᱹ ᱨᱮ ᱛᱮᱦᱮᱧ ᱡᱟᱨᱜᱮ ᱡᱟᱹᱯᱩᱫ ᱨᱮᱭᱟᱜ ᱥᱚᱛᱚᱨᱠᱚ ᱵᱟᱨᱛᱮ ᱡᱟᱹᱨᱤ ᱟᱠᱟᱱᱟ᱾ ᱠᱳᱞᱠᱟᱛᱟ, ᱵᱟᱱᱟᱨ 24 ᱯᱚᱨᱜᱚᱱᱟ, ᱦᱟᱣᱲᱟ, ᱦᱩᱜᱽᱞᱤ, ᱵᱟᱱᱟᱨ ᱢᱮᱫᱽᱱᱤᱯᱩᱨ, ᱡᱷᱟᱲᱜᱨᱟᱢ ᱟᱨ ᱱᱚᱫᱤᱭᱟ ᱨᱮ ᱡᱟᱰᱟᱢ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱫᱚ ᱟᱜᱟᱢ ᱠᱷᱚᱵᱚᱨᱮ ᱮᱢ ᱟᱠᱟᱱᱟ᱾ ᱱᱚᱭᱦᱟᱴᱤ ᱥᱴᱮᱰᱤᱭᱟᱢ ᱨᱮ ᱠᱳᱞᱠᱟᱛᱟ ᱯᱨᱤᱢᱤᱭᱟᱨ ᱞᱤᱜᱽ ᱯᱷᱩᱴᱵᱚᱞ ᱨᱮ ᱵᱷᱚᱵᱟᱱᱤᱯᱩᱨ ᱠᱞᱟᱵᱽ ᱫᱚ 2-0 ᱜᱳᱞ ᱛᱮ ᱢᱚᱦᱟᱢᱮᱰᱟᱱ ᱥᱯᱳᱨᱴᱤᱝ ᱮ ᱦᱟᱨᱟᱣ ᱟᱠᱟᱫᱮᱭᱟ᱾ ᱜᱳᱞ ᱟᱠᱟᱫᱟ ᱠᱤᱱ ᱥᱩᱡᱚᱭ ᱫᱚᱛᱛᱚ ᱟᱨ ᱦᱮᱱᱨᱤᱠᱤ ᱥᱮᱠᱠᱟ᱾ ᱵᱟᱸᱠᱩᱲᱟ ᱦᱤᱲᱵᱟᱫᱽ ᱛᱷᱟᱱᱟ ᱨᱮᱭᱟᱜ ᱵᱚᱦᱲᱟᱢᱩᱲᱤ ᱟᱛᱳ ᱵᱟᱹᱭᱦᱟᱹᱲ ᱨᱮ ᱜᱷᱟᱥ ᱜᱮᱫ ᱚᱠᱛᱮ ᱪᱮᱴᱮᱨ ᱧᱩᱨ ᱟᱫᱮ ᱨᱮ ᱢᱤᱫ ᱦᱚᱲᱟᱜ ᱡᱤᱣᱤ ᱪᱟᱞᱟᱣ ᱮᱱ ᱛᱟᱭᱟ᱾ ᱫᱩᱜᱟᱭ ᱫᱮᱥᱢᱩᱠᱷ ᱧᱩᱛᱩᱢᱟᱱᱤᱡ ᱩᱱᱤ ᱦᱚᱲ ᱫᱚ ᱤᱱᱫᱩᱯᱩᱨ ᱵᱞᱚᱠ ᱵᱩᱱᱤᱭᱟᱹᱫᱤ ᱦᱟᱥᱯᱟᱛᱟᱞ ᱛᱮᱠᱚ ᱤᱫᱤ ᱠᱮᱫᱮ ᱨᱮ ᱰᱟᱠᱛᱟᱨ ᱫᱚ ᱩᱱᱤ ᱜᱚᱡ ᱢᱮᱱᱛᱮ ᱠᱚ ᱥᱟᱹᱵᱤᱛ ᱠᱮᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱠᱩᱢᱟᱹᱝ᱾ ᱱᱚᱣᱟ ᱠᱟᱹᱦᱱᱤ ᱫᱚᱭ ᱚᱞ ᱟᱠᱟᱫᱟ ᱥᱩᱵᱨᱚᱛᱚ ᱵᱟᱥᱠᱮ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱦᱟᱛᱚᱢ, ᱮ ᱦᱟᱛᱚᱢ, ᱢᱮᱫ ᱫᱟᱜ ᱮᱠᱟᱞ ᱟᱞᱚᱢ ᱡᱚᱨᱚᱭᱟ᱾ ᱮᱠᱟᱞ ᱟᱞᱚᱢ ᱵᱷᱟᱹᱵᱤᱛᱚᱜᱼᱟ᱾ ᱮᱠᱟᱞ ᱢᱚᱱᱮ ᱟᱞᱚᱢ ᱠᱟᱹᱦᱤᱥ ᱛᱟᱢᱟ᱾ ᱥᱟᱱᱟᱢ ᱠᱚᱛᱮ ᱠᱩᱢᱟᱹᱝ ᱞᱮ ᱯᱟᱸᱡᱟᱭᱮ ᱠᱟᱱᱟ᱾ ᱟᱛᱳ ᱨᱮᱱ ᱠᱚᱲᱟ ᱜᱤᱫᱽᱨᱟᱹ ᱠᱚ ᱥᱟᱶᱛᱮ ᱥᱟᱱᱟᱢ ᱯᱮᱲᱟ ᱠᱚ ᱜᱚᱴᱟ ᱦᱟᱱᱛᱮ ᱱᱟᱛᱮ ᱯᱟᱸᱡᱟ ᱠᱚ ᱩᱰᱩᱝ ᱟᱠᱟᱱᱟ᱾ ᱚᱠᱟᱭᱮᱱᱟᱭ ᱟᱢ ᱠᱩᱢᱟᱹᱝ? ᱟᱞᱚᱢ ᱪᱤᱱᱛᱟᱹᱭᱟ, ᱦᱟᱱᱮ ᱠᱩᱰᱟᱹᱢᱰᱤ ᱨᱮᱱ ᱩᱱᱤ ᱫᱚᱨᱚ ᱚᱡᱷᱟ ᱢᱮᱱᱟᱭᱟ ᱥᱮ, ᱩᱱᱤ ᱟᱹᱜᱩ ᱞᱟᱹᱜᱤᱫ ᱦᱚᱲ ᱦᱚᱸ ᱵᱷᱮᱡᱟ ᱦᱩᱭ ᱟᱠᱟᱱᱟ᱾ ᱠᱩᱢᱟᱹᱝ ᱫᱚ ᱡᱟᱦᱟᱸ ᱨᱮᱜᱮ ᱢᱮᱱᱟᱭ, ᱡᱟᱦᱟᱸ ᱞᱮᱠᱟ ᱛᱮᱜᱮ ᱯᱟᱸᱡᱟᱭᱮᱭᱟᱵᱚᱱ᱾ ᱯᱟᱸᱡᱟ ᱟᱹᱜᱩᱭᱮᱯᱮ ᱟᱢ ᱠᱩᱢᱟᱹᱝ᱾ ᱟᱢ ᱫᱚ ᱮᱠᱟᱞ ᱢᱚᱱᱮ ᱟᱞᱚᱢ ᱵᱟᱹᱲᱤᱡ ᱛᱟᱢᱟ᱾ ᱟᱨ ᱥᱟᱱᱟᱢ ᱠᱚᱜᱮᱧ ᱢᱮᱛᱟᱯᱮ ᱠᱟᱱᱟ, ᱚᱠᱚᱭ ᱦᱚᱸ ᱢᱮᱫ ᱫᱟᱜ ᱟᱞᱚᱯᱮ ᱡᱚᱨᱚᱭᱟ᱾ ᱤᱧᱟᱹᱜ ᱯᱟᱹᱛᱭᱟᱹᱣ, ᱠᱩᱢᱟᱹᱝ ᱫᱚ ᱵᱟᱭ ᱪᱤᱠᱟᱹ ᱟᱠᱟᱱᱟ᱾ ᱡᱟᱦᱟᱸ ᱨᱮᱜᱮ ᱢᱮᱱᱟᱭ, ᱧᱟᱢᱮ ᱜᱮᱭᱟᱵᱚᱱ᱾ ᱱᱚᱝᱠᱟ ᱠᱟᱛᱮ ᱜᱮ ᱵᱚᱫᱚᱱ ᱫᱚ ᱟᱡ ᱦᱟᱛᱚᱢ ᱥᱟᱶᱛᱮ ᱟᱠᱚ ᱚᱲᱟᱜ ᱨᱮᱱ ᱥᱟᱱᱟᱢ ᱦᱚᱲ ᱠᱚᱣᱟᱜ ᱢᱚᱱᱮ ᱡᱤᱣᱤᱭ ᱨᱟᱲᱮᱡ ᱠᱟᱫ ᱛᱟᱠᱚᱣᱟ᱾ ᱟᱡ ᱠᱩᱢᱟᱹᱝ ᱯᱟᱸᱡᱟᱛᱮ ᱵᱟᱝ ᱠᱚ ᱧᱟᱢᱮ ᱠᱟᱱ ᱦᱚᱛᱮᱛᱮ ᱚᱲᱟᱜ ᱦᱚᱲ ᱥᱟᱶᱛᱮ ᱥᱟᱱᱟᱢ ᱠᱚ ᱟᱹᱰᱤ ᱜᱩᱱᱤ ᱵᱷᱟᱹᱵᱤ ᱨᱮᱠᱚ ᱯᱟᱲᱟᱣ ᱟᱠᱟᱱᱟ᱾ ᱥᱟᱱᱟᱢ ᱠᱚᱣᱟᱜ ᱢᱚᱱᱮ ᱮᱠᱟᱞᱛᱮ ᱦᱩᱞᱟᱹᱥ ᱪᱟᱵᱟ ᱟᱠᱟᱱᱟ᱾ ᱵᱚᱫᱚᱱ ᱟᱡ ᱡᱷᱟᱫᱮ ᱠᱩᱢᱟᱹᱝ ᱢᱤᱫ ᱜᱷᱟᱹᱲᱤ ᱢᱟᱲᱟᱝ ᱜᱮ ᱥᱚᱦᱨᱟᱭ ᱮᱱᱮᱡ ᱟᱠᱷᱲᱟ ᱠᱷᱚᱱᱟᱜ ᱦᱮᱡ ᱠᱟᱛᱮ ᱯᱤᱸᱰᱟᱹ ᱨᱮᱭ ᱜᱤᱛᱤᱡ ᱟᱠᱟᱱ ᱛᱟᱦᱮᱱᱟ᱾ ᱢᱮᱱᱠᱷᱟᱱ ᱚᱠᱟ ᱛᱮᱪᱚᱭ ᱪᱟᱞᱟᱣ ᱜᱚᱫ ᱮᱱ, ᱯᱟᱸᱡᱟᱛᱮ ᱵᱟᱝ ᱠᱚ ᱧᱟᱢᱮ ᱠᱟᱱᱟ᱾ ᱟᱹᱰᱤ ᱦᱟᱦᱟᱲᱟᱜ ᱨᱮᱭᱟᱜ ᱠᱟᱛᱷᱟ, ᱩᱱ ᱢᱟᱨᱟᱝ ᱦᱚᱲ ᱚᱠᱟ ᱨᱮᱫᱚᱭ ᱟᱫ ᱜᱚᱫ ᱮᱱᱟ? ᱱᱤᱛ ᱱᱩᱱᱟᱹᱜ ᱧᱩᱛ ᱧᱤᱫᱟᱹ ᱫᱚ ᱮᱥᱠᱟᱨ ᱚᱠᱟᱛᱮᱭ ᱪᱟᱞᱟᱣ ᱜᱚᱫ ᱮᱱᱛᱮ? ᱚᱱᱟ ᱦᱚᱸ ᱵᱤᱱ ᱞᱟᱹᱭᱛᱮ᱾ ᱯᱟᱞᱮᱱ ᱡᱟᱦᱟᱸᱭ ᱨᱟᱹᱜᱤᱛᱮ ᱡᱟᱦᱟᱸ ᱥᱮᱫ ᱠᱚ ᱚᱨ ᱤᱫᱤ ᱠᱮᱫᱮᱭᱟ, ᱡᱟᱦᱟᱸᱭ ᱵᱟᱝ ᱠᱚ ᱡᱟᱦᱟᱸ ᱪᱤᱠᱟᱹ ᱟᱠᱟᱫᱮᱭᱟ ᱛᱚ, ᱥᱮ ᱡᱟᱦᱟᱸ ᱥᱮᱫ ᱩᱥᱟᱹᱫ ᱛᱮ ᱫᱟᱹᱲ ᱠᱮᱫᱟ᱾ ᱵᱚᱫᱚᱱ ᱛᱟᱠᱚ ᱚᱲᱟᱜ ᱨᱮᱱ ᱥᱟᱱᱟᱢ ᱠᱚᱣᱟᱜ ᱢᱚᱱᱮ ᱵᱷᱤᱛᱨᱤ ᱨᱮ ᱱᱚᱝᱠᱟᱱ ᱟᱭᱢᱟ ᱠᱩᱠᱞᱤ ᱩᱫᱮᱞ ᱟᱠᱚ ᱠᱟᱱᱟ, ᱢᱮᱱᱠᱷᱟᱱ ᱛᱮᱞᱟ ᱫᱚ ᱚᱠᱚᱭ ᱴᱷᱮᱱ ᱜᱮ ᱵᱟᱹᱱᱩᱜᱼᱟ᱾ ᱥᱟᱱᱟᱢ ᱠᱚ ᱦᱟᱱᱛᱮ ᱱᱟᱛᱮ ᱛᱟᱣᱟ ᱛᱟᱹᱣᱞᱟᱹᱜ ᱠᱚ ᱯᱟᱸᱡᱟᱭᱮ ᱠᱟᱱᱟ᱾ ᱦᱟᱹᱱᱤ ᱦᱟᱱᱛᱮ ᱠᱷᱟᱱ ᱱᱩᱭ ᱱᱚᱛᱮ, ᱜᱚᱴᱟ ᱚᱲᱟᱜ, ᱠᱩᱞᱦᱤ, ᱠᱩᱰᱟᱹᱢ ᱜᱚᱴᱟ ᱠᱚ ᱦᱚᱦᱚ ᱟᱹᱪᱩᱨ ᱮᱫᱟ᱾ ᱥᱟᱱᱟᱢ ᱦᱚᱲ ᱫᱟᱹᱲ ᱫᱷᱟᱯ ᱛᱮᱠᱚ ᱡᱷᱤᱠᱡᱷᱚᱞ ᱪᱟᱵᱟ ᱟᱠᱟᱱᱟ᱾ ᱨᱟᱭᱠᱟ ᱵᱩᱨᱩ ᱡᱟᱯᱟᱜ ᱥᱟᱨᱡᱚᱢ ᱜᱷᱩᱴᱩ ᱟᱛᱳ ᱟᱹᱰᱤ ᱨᱟᱥᱤᱵᱟᱹᱥᱤ ᱜᱮᱭᱟ᱾ ᱵᱩᱨᱩ ᱯᱟᱱᱛᱮ ᱛᱮ ᱛᱤᱡ ᱟᱠᱟᱱᱟ ᱟᱹᱰᱤ ᱡᱮᱞᱮᱧ᱾ ᱵᱩᱨᱩ ᱫᱤᱥᱚᱢ ᱨᱮᱭᱟᱜ ᱦᱟᱹᱞᱤ ᱦᱟᱹᱲᱭᱟᱹᱨ ᱫᱟᱨᱮ ᱱᱟᱹᱲᱤ ᱛᱮ ᱚᱠᱟ ᱞᱮᱠᱟ ᱥᱟᱡᱟᱣ ᱟᱠᱟᱱᱟ, ᱟᱛᱳ ᱨᱮᱱ ᱨᱩᱥᱤᱠᱟ ᱠᱚᱦᱚᱸ ᱚᱱᱠᱟ ᱜᱮ ᱟᱹᱰᱤ ᱠᱚ ᱥᱟᱸᱜᱮ ᱜᱮᱭᱟ᱾ ᱡᱟᱦᱟᱱ ᱯᱚᱨᱚᱵᱽ ᱯᱤᱦᱟᱹ ᱨᱮ ᱮᱱᱮᱡ ᱥᱮᱨᱮᱧ ᱟᱹᱰᱤ ᱜᱮ ᱡᱚᱢᱚᱠᱚᱜ ᱛᱟᱠᱚᱣᱟ᱾ ᱚᱱᱟᱛᱮ ᱡᱟᱣ ᱥᱮᱨᱢᱟ ᱞᱮᱠᱟᱜᱮ ᱱᱮᱥ ᱦᱚᱸ ᱟᱹᱰᱤ ᱡᱟᱸᱠ ᱡᱚᱢᱚᱠ ᱥᱟᱞᱟᱜ ᱥᱟᱹᱨᱤ ᱥᱚᱨᱦᱟᱭ ᱠᱚ ᱢᱟᱱᱟᱣ ᱮᱫᱟ᱾ ᱩᱱ ᱫᱟᱨᱟ ᱞᱮᱠᱟᱜᱮ ᱚᱲᱟᱜ ᱚᱲᱟᱜ ᱦᱚᱯᱚᱱ ᱮᱨᱟ ᱡᱟᱶᱟᱭ ᱜᱚᱢᱠᱮ ᱠᱚ ᱥᱮᱴᱮᱨ ᱟᱠᱟᱱᱟ᱾ ᱠᱟᱛᱷᱟ ᱨᱮᱜᱮ ᱠᱚ ᱢᱮᱱ ᱟᱠᱟᱫᱟ, ᱦᱟᱹᱛᱤ ᱞᱮᱠᱟᱱ ᱥᱟᱹᱨᱤ ᱥᱚᱦᱨᱟᱭ᱾ ᱥᱟᱸᱜᱮ ᱧᱚᱜ ᱯᱮᱲᱟ ᱠᱚ ᱥᱮᱴᱮᱨ ᱟᱠᱟᱱ ᱛᱮ ᱱᱮᱥᱟᱜ ᱥᱚᱨᱦᱟᱭ ᱫᱚ ᱡᱩᱫᱟᱹ ᱜᱮ ᱟᱴᱠᱟᱨᱚᱜ ᱠᱟᱱᱟ᱾ ᱩᱢ ᱢᱟᱦᱟ ᱠᱷᱚᱱᱟᱜ ᱜᱮ ᱮᱛᱚᱦᱚᱵ ᱟᱠᱟᱱᱟ ᱥᱚᱨᱦᱟᱭ ᱮᱱᱮᱡ᱾ ᱵᱚᱸᱜᱟᱜ ᱦᱤᱞᱳᱜ ᱦᱚᱸ ᱞᱮᱛᱟᱲ ᱜᱮ᱾ ᱟᱨ ᱠᱷᱩᱱᱴᱟᱹᱣ ᱦᱤᱞᱳᱜ ᱢᱟᱛᱚ ᱟᱸᱫᱽ ᱢᱟᱸᱫᱽ᱾ ᱥᱟᱨᱡᱚᱢ ᱜᱷᱩᱴᱩ ᱨᱮᱭᱟᱜ ᱦᱟᱸᱰᱷᱟ ᱞᱮᱠᱟᱱ ᱴᱟᱢᱟᱠ ᱨᱮᱭᱟᱜ ᱦᱩᱠᱩᱲ ᱜᱩᱰᱩᱢ ᱥᱟᱰᱮ ᱛᱮ ᱜᱚᱴᱟ ᱴᱚᱞᱟ ᱯᱟᱲᱟ ᱟᱸᱫᱳᱲ ᱪᱟᱵᱟ ᱟᱠᱟᱱᱟ᱾ ᱥᱤᱧ ᱧᱤᱫᱟᱹ ᱥᱚᱢᱟᱱ ᱩᱛᱟᱹᱨ ᱟᱠᱟᱫᱟ ᱠᱚ᱾ ᱢᱚᱬᱮ ᱥᱤᱧ ᱢᱚᱬᱮ ᱧᱤᱫᱟᱹ ᱨᱟᱹᱥᱠᱟᱹ ᱜᱮ ᱨᱤᱦᱤᱲ ᱵᱤᱫᱤᱲ᱾ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚᱣᱟᱜ ᱠᱟᱱᱟ ᱠᱚ᱾ ᱵᱚᱪᱷᱚᱨ ᱫᱤᱱ ᱨᱮᱭᱟᱜ ᱯᱚᱨᱚᱵᱽ, ᱜᱚᱴᱟ ᱥᱟᱨᱡᱚᱢ ᱜᱷᱩᱴᱩ ᱨᱮᱱ ᱦᱚᱲ ᱠᱚ ᱟᱸᱫᱽ ᱢᱟᱸᱫᱟᱣ ᱪᱟᱵᱟ ᱟᱠᱟᱱᱟ᱾ ᱡᱟᱞᱮ ᱦᱤᱞᱳᱜ ᱦᱚᱸ ᱚᱱᱠᱟ ᱜᱮ ᱢᱤᱫ ᱞᱮᱛᱟᱲ᱾ ᱴᱟᱢᱟᱠ ᱛᱩᱢᱫᱟᱹᱜ ᱟᱜ ᱡᱤᱨᱟᱹᱣ ᱜᱮ ᱵᱟᱹᱱᱩᱜᱼᱟ᱾ ᱯᱟᱹᱨᱤ ᱯᱟᱹᱨᱤ ᱛᱮ ᱜᱚᱜ ᱮᱫᱟ ᱠᱚ ᱟᱨ ᱱᱟᱪᱚᱱᱤᱭᱟᱹ ᱠᱚᱦᱚᱸ ᱚᱱᱠᱟ ᱜᱮ ᱛᱚᱸᱜᱮ ᱟᱠᱟᱱᱟ ᱠᱚ᱾ ᱚᱠᱚᱭ ᱜᱮ ᱵᱟᱝ ᱠᱚ ᱛᱟᱭᱚᱢᱚᱜ ᱠᱟᱱᱟ᱾ ᱛᱚᱵᱮ ᱵᱚᱫᱚᱱ ᱟᱡ ᱠᱩᱢᱟᱹᱝ ᱟᱜ ᱛᱩᱢᱫᱟᱹᱜ ᱪᱮᱴᱟᱜ ᱛᱮᱜᱮ ᱟᱠᱷᱲᱟ ᱫᱚ ᱟᱨᱦᱚᱸ ᱡᱟᱹᱥᱛᱤ ᱡᱚᱢᱠᱟᱣ ᱟᱠᱟᱱᱟ᱾ ᱢᱟᱹᱫᱟᱹᱲᱤᱭᱟᱹ ᱱᱟᱪᱚᱱᱤᱭᱟᱹ ᱠᱚ ᱚᱠᱟ ᱞᱮᱠᱟ ᱠᱚ ᱨᱟᱹᱥᱠᱟᱹ ᱡᱚᱝ ᱠᱟᱱᱟ, ᱵᱩᱞ ᱛᱚᱦᱮᱞᱟᱱ ᱦᱚᱲ ᱠᱚᱦᱚᱸ ᱚᱱᱠᱟ ᱜᱮ ᱩᱞᱟᱹᱴ ᱠᱟᱪᱷᱟᱲ᱾ ᱡᱟᱞᱮ ᱦᱤᱞᱳᱜ ᱠᱤᱫᱩᱵ ᱚᱠᱛᱚ ᱟᱛᱳ ᱨᱮᱱ ᱟᱨ ᱦᱚᱲ ᱠᱚ ᱞᱮᱠᱟ ᱵᱚᱫᱚᱱ ᱛᱟᱠᱚ ᱦᱚᱸ ᱮᱱᱮ ᱜᱮ ᱠᱤᱫᱩᱵ ᱜᱚᱫ ᱟᱠᱟᱱᱟ ᱠᱚ᱾ ᱢᱮᱱᱠᱷᱟᱱ ᱵᱚᱫᱚᱱ ᱟᱡ ᱠᱩᱢᱟᱹᱝ ᱫᱚ ᱯᱟᱸᱡᱟ ᱛᱮ ᱵᱟᱝ ᱠᱚ ᱧᱟᱢᱮ ᱠᱟᱱᱟ᱾ ᱢᱤᱫ ᱜᱷᱟᱹᱲᱤᱡ ᱢᱟᱲᱟᱝ ᱜᱮ ᱥᱚᱦᱨᱟᱭ ᱮᱱᱮᱡ ᱟᱠᱷᱲᱟ ᱠᱷᱚᱱᱟᱜ ᱦᱮᱡ ᱠᱟᱛᱮ ᱠᱤᱫᱩᱵ ᱮᱱᱟᱭ᱾ ᱤᱱᱟᱹ ᱛᱟᱭᱚᱢ ᱯᱤᱸᱰᱟᱹ ᱨᱮ ᱜᱤᱛᱤᱡ ᱟᱠᱟᱱ ᱛᱟᱦᱮᱱᱟᱭ᱾ ᱢᱮᱱᱠᱷᱟᱱ ᱚᱠᱟ ᱜᱚᱫ ᱮᱱ ᱪᱚᱭ, ᱚᱲᱟᱜ ᱠᱚᱨᱮ ᱫᱚ ᱵᱟᱹᱱᱩᱜ ᱜᱮᱭᱟ᱾ ᱠᱩᱞᱦᱤ ᱨᱮ ᱥᱚᱦᱨᱟᱭ ᱮᱱᱮᱡ ᱟᱠᱷᱲᱟ ᱨᱮᱦᱚᱸ ᱵᱟᱹᱱᱩᱜ ᱜᱮᱭᱟ᱾ ᱦᱟᱱᱮ ᱩᱢ ᱢᱟᱦᱟ ᱦᱤᱞᱳᱜ ᱠᱷᱚᱱᱟᱜ ᱥᱚᱦᱨᱟᱭ ᱠᱚ ᱮᱱᱮᱡ ᱠᱟᱱᱟ᱾ ᱞᱟᱸᱜᱟ ᱛᱮ ᱯᱟᱞᱮᱱ ᱡᱟᱦᱟᱸᱭ ᱚᱲᱟᱜ ᱠᱚᱨᱮᱭ ᱡᱟᱹᱯᱤᱫ ᱮᱢᱟᱱ ᱟᱠᱟᱫ᱾ ᱚᱱᱟᱛᱮ ᱦᱟᱹᱱᱤ ᱚᱲᱟᱜ ᱱᱩᱭ ᱚᱲᱟᱜ ᱜᱚᱴᱟ ᱠᱚ ᱯᱟᱸᱡᱟ ᱠᱮᱫᱮᱭᱟ᱾ ᱮᱱᱦᱚᱸ ᱵᱟᱝ ᱠᱚ ᱧᱟᱢ ᱞᱮᱫᱮᱭᱟ᱾ ᱵᱟᱲᱜᱮ, ᱠᱩᱰᱟᱹᱢ, ᱯᱩᱠᱷᱨᱤ ᱫᱷᱟᱨᱮ ᱜᱚᱴᱟ ᱠᱚ ᱦᱚᱦᱚ ᱟᱹᱪᱩᱨ ᱠᱮᱫᱟ᱾ ᱢᱮᱱᱠᱷᱟᱱ ᱚᱠᱟ ᱨᱮᱦᱚᱸ ᱵᱚᱫᱚᱱ ᱟᱡ ᱡᱷᱟᱫᱮ ᱠᱩᱢᱟᱹᱝ ᱟᱜ ᱜᱚᱝ ᱜᱮ ᱵᱟᱝ ᱟᱸᱡᱚᱢ ᱞᱮᱱᱟ᱾ ᱩᱱᱟᱹᱜ ᱯᱟᱸᱡᱟ ᱠᱟᱛᱮ ᱦᱚᱸ ᱡᱷᱟᱫᱮ ᱠᱩᱢᱟᱹᱝ ᱵᱟᱭ ᱧᱟᱢᱚᱜ ᱠᱟᱱ ᱦᱚᱛᱮᱡ ᱛᱮ ᱚᱲᱟᱜ ᱨᱮᱱ ᱥᱟᱱᱟᱢ ᱦᱚᱲᱟᱜ ᱢᱚᱱᱮ ᱨᱮ ᱵᱚᱛᱚᱨ ᱵᱚᱞᱚᱣᱟᱫ ᱠᱚᱣᱟ᱾ ᱥᱟᱱᱟᱢ ᱠᱚᱣᱟᱜ ᱠᱩᱠᱞᱤ, ᱱᱤᱛ ᱧᱩᱛ ᱧᱤᱫᱟᱹ ᱫᱚ ᱚᱠᱟᱛᱮᱭ ᱪᱟᱞᱟᱣ ᱜᱚᱫ ᱮᱱᱟ? ᱚᱱᱟ ᱦᱚᱸ ᱮᱥᱠᱟᱨ ᱜᱮ᱾ ᱚᱲᱟᱜ ᱨᱮᱱ ᱚᱠᱚᱭ ᱜᱮ ᱵᱟᱭ ᱞᱟᱹᱭ ᱦᱚᱴᱚᱣᱟᱫ ᱠᱚᱣᱟ᱾ ᱛᱟᱦᱚᱞᱮ ᱡᱟᱦᱟᱸ ᱥᱮᱫ ᱩᱥᱟᱹᱫ ᱮ ᱫᱟᱹᱲ ᱠᱮᱫᱟ ᱥᱮ ᱪᱮᱫ? ᱥᱮ ᱟᱨᱦᱚᱸ ᱵᱩᱞ ᱠᱟᱛᱮ ᱡᱟᱦᱟᱸ ᱜᱷᱚᱨᱮ ᱜᱤᱛᱤᱡ ᱟᱠᱟᱱᱟᱭ? ᱥᱮ ᱟᱠᱚ ᱟᱛᱳ ᱵᱟᱨᱩᱰᱤ ᱪᱟᱞᱟᱣ ᱮᱱᱟᱭ? ᱚᱱᱟ ᱦᱚᱸ ᱦᱟᱛᱚᱢ ᱵᱟᱹᱜᱤ ᱠᱟᱛᱮ ᱵᱤᱱ ᱞᱟᱹᱭᱛᱮ ᱱᱩᱱᱟᱹᱜ ᱧᱤᱫᱟᱹ? ᱱᱚᱝᱠᱟᱱ ᱟᱹᱛᱷᱟᱹᱱ ᱠᱩᱠᱞᱤ ᱥᱟᱱᱟᱢ ᱠᱚᱣᱟᱜ ᱢᱚᱱᱮ ᱨᱮ ᱜᱩᱨᱞᱟᱹᱜ ᱠᱟᱱᱟ᱾ ᱚᱠᱛᱚ ᱛᱤᱱᱟᱹᱜ ᱞᱤᱸᱜᱤ ᱞᱟᱦᱟᱜ ᱠᱟᱱᱟ, ᱩᱱᱟᱹᱜ ᱜᱮ ᱥᱟᱱᱟᱢ ᱠᱚᱣᱟᱜ ᱢᱚᱱᱮ ᱨᱮ ᱵᱚᱛᱚᱨ ᱟᱨ ᱦᱩᱞᱟᱹᱥ ᱡᱟᱹᱥᱛᱤ ᱤᱫᱤᱜ ᱠᱟᱱ ᱛᱟᱠᱚᱣᱟ᱾ ᱵᱚᱫᱚᱱ ᱟᱡ ᱦᱟᱛᱚᱢ ᱢᱟᱛᱚ ᱨᱟᱜ ᱨᱟᱜ ᱛᱮᱭ ᱟᱸᱫᱳᱲ ᱪᱟᱵᱟ ᱟᱠᱟᱫ, ᱥᱟᱶᱛᱮ ᱵᱚᱫᱚᱱ ᱟᱡ ᱟᱭᱳ ᱟᱨ ᱟᱡ ᱫᱟᱹᱭ ᱦᱚᱸ᱾ ᱜᱤᱫᱟᱹᱨ ᱠᱚᱦᱚᱸ ᱠᱷᱟᱥᱟᱫ ᱠᱷᱩᱥᱩᱫ ᱠᱚ ᱫᱷᱩᱨᱟᱹᱣ ᱟᱠᱟᱱᱟ᱾ ᱥᱟᱸᱜᱮ ᱛᱤᱨᱞᱟᱹ ᱠᱚᱣᱟᱜ ᱞᱮᱛᱟᱲ ᱦᱚᱢᱚᱨ ᱟᱸᱡᱚᱢ ᱛᱮ ᱚᱠᱟ ᱞᱮᱠᱟ ᱪᱚᱝ ᱜᱚᱡ ᱚᱲᱟᱜ ᱞᱮᱠᱟ ᱟᱴᱠᱟᱨᱚᱜ ᱠᱟᱱᱟ᱾ ᱟᱹᱰᱤ ᱵᱷᱟᱹᱵᱤᱛ ᱨᱮᱭᱟᱜ ᱠᱟᱛᱷᱟ᱾ ᱥᱟᱱᱟᱢ ᱠᱚ ᱵᱷᱟᱵᱽᱱᱟ ᱛᱮ ᱠᱟᱹᱦᱤᱞ ᱪᱟᱵᱟ ᱟᱠᱟᱱᱟ ᱠᱚ᱾ ᱱᱤᱛ ᱪᱮᱫ ᱠᱚ ᱪᱤᱠᱟᱹᱭᱟ? ᱚᱱᱟᱜᱮ ᱵᱚᱫᱚᱱ ᱟᱡ ᱵᱟᱵᱟ ᱛᱟᱠᱚ ᱫᱩᱲᱩᱵ ᱠᱟᱛᱮ ᱜᱩᱱᱤ ᱵᱷᱟᱹᱵᱤᱜ ᱠᱟᱱᱟ ᱠᱚ᱾ ᱵᱚᱫᱚᱱ ᱟᱡ ᱠᱩᱢᱟᱹᱝ ᱯᱟᱸᱡᱟᱛᱮ ᱵᱟᱭ ᱧᱟᱢᱚᱜ ᱠᱟᱱᱟ, ᱱᱚᱣᱟ ᱠᱟᱛᱷᱟ ᱫᱚ ᱦᱟᱹᱱᱤ ᱞᱩᱛᱩᱨ ᱱᱩᱭ ᱞᱩᱛᱩᱨ ᱜᱚᱴᱟ ᱟᱛᱳ ᱯᱟᱥᱱᱟᱣ ᱮᱱᱟ᱾ ᱱᱚᱣᱟ ᱫᱩᱠ ᱠᱷᱚᱵᱚᱨ ᱟᱸᱡᱚᱢ ᱠᱟᱛᱮ ᱟᱛᱳ ᱦᱚᱲ ᱦᱚᱸ ᱦᱩᱞᱟᱹᱥ ᱜᱚᱫ ᱟᱠᱟᱱᱟ ᱠᱚ᱾ ᱚᱱᱟᱛᱮ ᱩᱱᱠᱩ ᱦᱚᱸ ᱦᱟᱸᱰᱮ ᱱᱟᱰᱮ ᱛᱷᱩᱯᱨᱩ ᱠᱟᱛᱮ ᱚᱱᱟ ᱜᱮᱠᱚ ᱠᱷᱟᱯᱟᱭ ᱠᱷᱚᱯᱚᱭᱚᱜ ᱠᱟᱱᱟ᱾ ᱵᱟᱹᱭ ᱵᱟᱹᱭ ᱛᱮ ᱧᱤᱫᱟᱹ ᱦᱚᱸ ᱜᱟᱹᱦᱤᱨ ᱪᱟᱞᱟᱜ ᱠᱟᱱᱟ᱾ ᱡᱷᱟᱫᱮ ᱠᱩᱢᱟᱹᱝ ᱚᱠᱟᱨᱮ ᱢᱮᱱᱟᱭᱟ, ᱪᱮᱫ ᱞᱮᱠᱟ ᱦᱟᱞᱚᱛ ᱨᱮ ᱢᱮᱱᱟᱭᱟ, ᱵᱟᱧᱪᱟᱣ ᱢᱮᱱᱟᱭᱟ ᱥᱮ ᱵᱟᱝ, ᱱᱚᱣᱟ ᱠᱚ ᱠᱩᱠᱞᱤ ᱜᱮ ᱥᱟᱱᱟᱢ ᱠᱚᱣᱟᱜ ᱢᱚᱱᱮ ᱨᱮ ᱦᱮᱡ ᱥᱮᱱᱚᱜ ᱠᱟᱱᱟ᱾ ᱱᱚᱝᱠᱟᱱ ᱢᱩᱦᱤᱢ ᱨᱮ ᱥᱟᱱᱟᱢ ᱦᱚᱲ ᱛᱮ ᱜᱚᱴᱟ ᱠᱮᱫᱟ ᱠᱚ ᱠᱩᱴᱟᱹᱢᱰᱤ ᱨᱮᱱ ᱫᱚᱨᱚ ᱦᱟᱲᱟᱢ ᱠᱚ ᱟᱹᱜᱩᱭᱮᱭᱟ᱾ ᱵᱷᱟᱜᱮ ᱜᱮᱭ ᱚᱡᱷᱟᱜᱼᱟ ᱪᱮᱞᱮᱫ᱾ ᱱᱚᱣᱟ ᱥᱩᱨ ᱥᱩᱯᱩᱨ ᱠᱚᱨᱮ ᱫᱚ ᱩᱱᱤᱭᱟᱜ ᱜᱮ ᱡᱟᱹᱥᱛᱤ ᱱᱟᱢ ᱰᱟᱠ ᱛᱟᱭ᱾ ᱞᱟᱹᱭ ᱟᱠᱚ ᱪᱮᱞᱮᱫ ᱫᱚᱨᱚ ᱦᱟᱲᱟᱢ ᱡᱟᱦᱟᱸ ᱨᱮᱜᱮ ᱚᱡᱷᱟᱜ ᱮ ᱪᱟᱞᱟᱣ ᱟᱠᱟᱱ, ᱛᱤᱥ ᱜᱮ ᱮᱠᱮᱱ ᱛᱤ ᱛᱮ ᱵᱟᱭ ᱨᱩᱣᱟᱹᱲ ᱟᱠᱟᱱᱟ᱾ ᱧᱩᱛᱩᱢ ᱫᱚᱭ ᱦᱟᱹᱨ ᱟᱠᱟᱫ ᱜᱮᱭᱟ᱾ ᱱᱚᱝᱠᱟ ᱠᱟᱛᱮ ᱫᱚᱨᱚ ᱚᱡᱷᱟ ᱟᱹᱜᱩ ᱞᱟᱹᱜᱤᱫ ᱟᱛᱳ ᱨᱮᱱ ᱵᱟᱨ ᱦᱚᱲ ᱠᱚ ᱵᱷᱮᱡᱟ ᱠᱮᱫ ᱠᱤᱱᱟᱹ᱾ ᱥᱟᱶᱛᱮ ᱟᱛᱳ ᱨᱮᱱ ᱠᱚᱲᱟ ᱠᱚ ᱯᱮ ᱯᱩᱱ ᱫᱚᱞ ᱨᱮ ᱦᱟᱹᱴᱤᱧ ᱠᱟᱛᱮ ᱡᱷᱟᱫᱮ ᱠᱩᱢᱟᱹᱝ ᱯᱟᱸᱡᱟ ᱠᱚ ᱩᱰᱩᱠ ᱮᱱᱟ᱾ ᱯᱩᱠᱷᱨᱤ ᱥᱮᱫ, ᱜᱟᱰᱟ ᱫᱷᱟᱨᱮ, ᱡᱟᱦᱮᱨ ᱜᱚᱰᱟ ᱥᱮᱫ, ᱵᱩᱨᱩ ᱡᱟᱯᱟᱜ ᱠᱚᱨᱮ ᱢᱟᱨᱥᱟᱞ ᱴᱮᱭᱚᱝ ᱠᱟᱛᱮ ᱟᱨᱦᱚᱸ ᱯᱟᱸᱡᱟ ᱠᱚ ᱫᱷᱩᱨᱟᱹᱣ ᱮᱱᱟ᱾ ᱫᱟᱨᱮ ᱪᱮᱛᱟᱱ ᱜᱚᱴᱟ ᱰᱟᱹᱨ ᱰᱟᱹᱨ ᱛᱮ ᱢᱟᱨᱥᱟᱞ ᱟᱹᱪᱩᱨ ᱮᱫᱟ ᱠᱚ᱾ ᱡᱟᱦᱟᱸ ᱞᱮᱠᱟ ᱛᱮᱜᱮ ᱯᱟᱸᱡᱟ ᱩᱰᱩᱠᱮᱭᱟ ᱠᱚ ᱵᱚᱫᱚᱱᱟᱜ ᱡᱷᱟᱫᱮ ᱠᱩᱢᱟᱹᱝ᱾ ᱛᱟᱞᱟ ᱧᱤᱫᱟᱹ ᱜᱚᱫ ᱟᱠᱟᱱᱟ᱾ ᱠᱟᱲᱟᱝ ᱧᱩᱛ ᱛᱮ ᱜᱚᱴᱟ ᱜᱮ ᱪᱟᱢᱟᱞ ᱪᱩᱢᱩᱞ᱾ ᱠᱩᱰᱟᱹᱢ ᱥᱮᱫ ᱞᱩᱛᱩᱨ ᱟᱛᱮᱱ ᱞᱮᱠᱷᱟᱱ ᱚᱠᱟ ᱞᱮᱠᱟ ᱪᱚᱝ ᱟᱹᱰᱤ ᱥᱟᱸᱡ ᱥᱩᱸᱡ ᱟᱴᱠᱟᱨᱚᱜ ᱠᱟᱱᱟ᱾ ᱚᱱᱟ ᱛᱟᱞᱟᱨᱮ ᱟᱨᱦᱚᱸ ᱵᱚᱫᱚᱱ ᱛᱟᱠᱚ ᱚᱲᱟᱜ ᱨᱮ ᱛᱤᱨᱞᱟᱹ ᱠᱚᱣᱟᱜ ᱞᱮᱛᱟᱲ ᱦᱚᱢᱚᱨ᱾ ᱱᱚᱝᱠᱟᱱ ᱱᱤᱪᱚᱞ ᱢᱩᱦᱤᱢ ᱨᱮ ᱜᱟᱹᱦᱤᱨ ᱫᱩᱠ ᱨᱮᱭᱟᱜ ᱨᱚᱫᱷᱚᱱ ᱛᱮ ᱚᱠᱟ ᱞᱮᱠᱟ ᱪᱚᱝ ᱟᱹᱰᱤ ᱵᱚᱛᱚᱨ ᱜᱮ ᱟᱴᱠᱟᱨᱚᱜ ᱠᱟᱱᱟ᱾ ᱵᱚᱫᱚᱱ ᱛᱟᱠᱚ ᱚᱲᱟᱜ ᱦᱚᱲ ᱟᱹᱰᱤ ᱦᱩᱞᱟᱹᱥ ᱢᱚᱱᱮ ᱟᱛᱮᱫ ᱡᱚᱦᱟ ᱪᱟᱯᱚ ᱠᱟᱛᱮᱫ ᱯᱤᱸᱰᱟᱹ ᱠᱚᱨᱮ ᱠᱚ ᱫᱩᱲᱩᱵ ᱵᱟᱲᱟ ᱟᱠᱟᱱᱟ᱾ ᱥᱟᱱᱟᱢ ᱠᱚ ᱫᱚᱨᱚ ᱚᱡᱷᱟ ᱜᱮᱠᱚ ᱠᱚᱭᱚᱜ ᱦᱚᱨ ᱟᱠᱟᱫᱮᱭᱟ, ᱪᱮᱫᱟᱜ ᱥᱮ ᱫᱚᱨᱚ ᱦᱟᱲᱟᱢ ᱜᱮ ᱡᱚᱛᱷᱟᱛ ᱥᱟᱺᱦᱤᱡ ᱞᱟᱹᱭ ᱫᱟᱲᱮᱭᱟᱜᱼᱟᱭ ᱚᱠᱟᱨᱮ ᱢᱮᱱᱟᱭᱟ ᱡᱷᱟᱫᱮ ᱠᱩᱢᱟᱹᱝ᱾ ᱢᱤᱫ ᱜᱷᱟᱹᱲᱤ ᱛᱟᱭᱚᱢ ᱫᱷᱟᱣᱟ ᱫᱷᱟᱣᱤ ᱫᱚᱨᱚ ᱚᱡᱷᱟ ᱠᱚ ᱟᱹᱜᱩ ᱥᱮᱴᱮᱨ ᱠᱮᱫᱮᱭᱟ᱾ ᱫᱚᱨᱚ ᱚᱡᱷᱟ ᱵᱚᱫᱚᱱ ᱛᱟᱠᱚᱣᱟᱜ ᱨᱟᱪᱟ ᱞᱮᱵᱮᱫ ᱥᱟᱶᱛᱮ ᱚᱲᱟᱜ ᱨᱮᱱ ᱥᱟᱱᱟᱢ ᱠᱚᱣᱟᱜ ᱢᱮᱫᱦᱟ ᱨᱮ ᱧᱮᱞ ᱮᱱᱟ ᱟᱸᱥ ᱨᱮᱭᱟᱜ ᱡᱷᱟᱞᱟᱠ᱾ ᱚᱡᱷᱟ ᱦᱟᱲᱟᱢ ᱦᱮᱡ ᱛᱚᱨᱟ ᱥᱟᱱᱟᱢ ᱥᱟᱯᱟᱵ ᱠᱚ ᱥᱟᱹᱛ ᱥᱟᱯᱲᱟᱣ ᱠᱚ ᱫᱷᱩᱨᱟᱹᱣ ᱮᱱᱟ᱾ ᱚᱡᱷᱟ ᱦᱟᱲᱟᱢ ᱡᱟᱦᱟᱸ ᱠᱚᱜᱮᱭ ᱵᱟᱛᱞᱟᱣᱮᱫ, ᱚᱱᱟ ᱠᱚᱜᱮ ᱠᱚ ᱥᱟᱵ ᱥᱩᱨᱟᱭ ᱠᱟᱱᱟ᱾ ᱤᱱᱟᱹᱜ ᱛᱮ ᱦᱟᱱᱛᱮ ᱱᱟᱛᱮ ᱯᱟᱸᱡᱟ ᱩᱰᱩᱠ ᱞᱮᱱ ᱠᱚᱲᱟ ᱠᱚᱦᱚᱸ ᱠᱚ ᱨᱩᱣᱟᱹᱲ ᱮᱱᱟ᱾ ᱜᱚᱴᱟ ᱯᱟᱠᱟᱲ ᱯᱟᱸᱡᱟ ᱠᱟᱛᱮ ᱦᱚᱸ ᱡᱷᱟᱫᱮ ᱠᱩᱢᱟᱹᱝ ᱫᱚ ᱵᱟᱝ ᱠᱚ ᱧᱟᱢ ᱞᱮᱫᱮᱭᱟ᱾ ᱩᱱ ᱚᱠᱛᱚ ᱫᱚᱨᱚ ᱦᱟᱲᱟᱢ ᱢᱮᱛᱟᱫ ᱠᱚᱣᱟᱭ, ᱮᱠᱟᱞ ᱟᱞᱚᱯᱮ ᱵᱷᱟᱵᱽᱱᱟᱜᱼᱟ᱾ ᱤᱧᱤᱧ ᱦᱮᱡ ᱠᱟᱱ ᱨᱮᱫᱚ ᱯᱟᱸᱡᱟ ᱛᱩᱫᱮ ᱜᱮᱭᱟᱵᱚᱱ᱾ ᱵᱷᱤᱛᱨᱟᱹᱱ ᱜᱮ ᱦᱟᱸᱜ ᱠᱚ ᱞᱟᱹᱭ ᱥᱚᱫᱚᱨᱟ᱾ ᱛᱚᱵᱮ ᱫᱟᱲᱮ ᱫᱚ ᱩᱢ ᱦᱤᱞᱳᱜ ᱡᱟᱦᱟᱸᱭᱴᱟᱜ ᱯᱮ ᱮᱢ ᱟᱠᱟᱫᱮᱭᱟ, ᱩᱱᱤᱴᱟᱜ ᱜᱮ ᱞᱟᱜᱟᱜᱼᱟ᱾ ᱚᱡᱷᱟᱣᱟᱜ ᱠᱟᱛᱷᱟ ᱞᱮᱠᱟᱛᱮ ᱜᱩᱫᱽᱲᱤ ᱨᱮ ᱛᱚᱞ ᱢᱮᱱᱟᱭ ᱥᱩᱠᱨᱤ ᱠᱚ ᱥᱟᱵ ᱟᱹᱜᱩ ᱠᱮᱫᱮᱭᱟ ᱛᱩᱨᱟᱹᱛ᱾ ᱟᱫᱚ ᱮᱠᱟᱞ ᱵᱟᱝ ᱵᱤᱞᱚᱢ ᱠᱟᱛᱮ ᱫᱚᱨᱚ ᱚᱡᱷᱟ ᱫᱚ ᱟᱭᱟᱜ ᱠᱟᱹᱢᱤ ᱮᱛᱚᱦᱚᱵ ᱠᱮᱫᱟᱭ᱾ ᱪᱚᱰᱚᱨ ᱛᱩᱞᱩᱡ ᱥᱟᱱᱟᱢ ᱵᱚᱸᱜᱟ ᱵᱩᱨᱩ ᱠᱚ ᱧᱩᱢ ᱡᱷᱟᱜ ᱤᱫᱤ ᱠᱮᱫ ᱠᱚᱣᱟᱭ᱾ ᱢᱮᱱᱠᱷᱟᱱ ᱟᱹᱰᱤ ᱠᱩᱨᱩᱢᱩᱴᱩ ᱠᱟᱛᱮ ᱦᱚᱸ ᱫᱟᱲᱮ ᱫᱚ ᱵᱟᱭ ᱟᱹᱛᱤᱧ ᱠᱟᱱᱟ, ᱱᱟᱥᱮ ᱦᱚᱸ ᱵᱟᱭ ᱦᱟᱰᱟᱵ ᱮᱫᱟ᱾ ᱩᱱ ᱚᱡᱷᱟᱭ ᱢᱮᱱ ᱜᱚᱫ ᱠᱮᱫᱟ, ᱟᱹᱰᱤ ᱵᱟᱹᱲᱤᱡ ᱱᱤᱥᱟᱹᱱ᱾ ᱦᱮᱸ ᱢᱟ, ᱡᱟᱦᱟᱸ ᱟᱠᱟᱱ ᱜᱮ᱾ ᱱᱚᱝᱠᱟ ᱢᱮᱱ ᱛᱩᱞᱩᱡ ᱛᱟᱲᱣᱟᱨᱤ ᱥᱟᱵ ᱠᱟᱛᱮ ᱫᱚᱨᱚ ᱫᱚ ᱥᱩᱠᱨᱤᱭᱟᱜ ᱵᱚᱦᱚᱜ ᱟᱨ ᱜᱟᱹᱲᱭᱟᱹ ᱨᱮᱛᱟ ᱦᱟᱱᱛᱮ ᱱᱟᱛᱮ ᱜᱚᱫ ᱠᱟᱫᱟᱭ᱾ ᱜᱚᱴᱟ ᱢᱟᱭᱟᱝ ᱛᱮ ᱰᱤᱝ ᱰᱟᱵᱩᱨ ᱜᱚᱫ ᱮᱱᱟ, ᱥᱟᱶᱛᱮ ᱫᱚᱨᱚ ᱦᱚᱸᱭ ᱨᱩᱢ ᱮᱱᱟ᱾ ᱚᱸᱰᱮ ᱡᱟᱣᱨᱟ ᱟᱠᱟᱱ ᱥᱟᱱᱟᱢ ᱠᱚ ᱫᱚᱨᱚ ᱚᱡᱷᱟ ᱜᱮᱠᱚ ᱠᱚᱭᱚᱜ ᱟᱠᱟᱫᱮᱭᱟ᱾ ᱚᱡᱷᱟ ᱦᱟᱲᱟᱢ ᱪᱮᱫ ᱮ ᱵᱟᱠᱷᱮᱲᱟ, ᱚᱱᱟ ᱟᱸᱡᱚᱢ ᱞᱟᱹᱜᱤᱫ ᱥᱟᱱᱟᱢ ᱠᱚ ᱟᱹᱰᱤ ᱜᱟᱹᱦᱤᱨ ᱞᱩᱛᱩᱨ ᱠᱚ ᱵᱤᱫ ᱟᱠᱟᱫ ᱛᱟᱠᱚᱣᱟ᱾ ᱠᱩᱞᱤ ᱵᱩᱡᱽ ᱞᱟᱹᱜᱤᱫ ᱵᱚᱫᱚᱱ ᱟᱡ ᱵᱟᱵᱟ ᱜᱮᱭ ᱮᱛᱚᱦᱚᱵ ᱠᱮᱫᱟ᱾ ᱚᱡᱷᱟ ᱵᱟᱵᱟ, ᱟᱞᱮ ᱢᱟ ᱱᱚᱝᱠᱟᱱ ᱫᱩᱠ ᱵᱤᱯᱚᱫ ᱨᱮᱞᱮ ᱯᱟᱲᱟᱣ ᱟᱠᱟᱱᱟ᱾ ᱟᱞᱮ ᱢᱟ ᱮᱠᱟᱞ ᱠᱟᱬᱟ ᱢᱟᱹᱱᱢᱤ ᱞᱮᱠᱟ᱾ ᱪᱮᱫ ᱜᱮ ᱵᱟᱝᱞᱮ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱜᱚᱴᱟ ᱯᱟᱸᱡᱟ ᱠᱟᱛᱮ ᱚᱠᱟ ᱨᱮᱦᱚᱸ ᱵᱟᱝᱞᱮ ᱧᱟᱢ ᱞᱮᱫᱮᱭᱟ᱾ ᱢᱟ ᱟᱢᱜᱮ ᱟᱫᱚ ᱠᱟᱹᱴᱤᱡ ᱯᱷᱟᱨᱪᱟ ᱥᱟᱺᱦᱤᱡ ᱞᱟᱹᱭ ᱟᱞᱮ ᱢᱮ᱾ ᱟᱢ ᱪᱮᱛᱟᱱ ᱨᱮᱜᱮ ᱟᱞᱮᱭᱟᱜ ᱵᱷᱚᱨᱥᱟ ᱫᱚ᱾ ᱥᱟᱱᱟᱢᱟᱜ ᱤᱧ ᱞᱟᱹᱭ ᱟᱯᱮᱭᱟ, ᱢᱮᱱᱠᱷᱟᱱ ᱚᱠᱛᱚ ᱱᱟᱹᱯᱤᱛ ᱵᱚᱸᱜᱟ ᱵᱩᱨᱩ ᱠᱚ ᱵᱟᱝᱯᱮ ᱫᱤᱥᱟᱹᱭᱮᱫ ᱠᱚᱣᱟ᱾ ᱦᱳᱭ ᱚᱡᱷᱟ ᱵᱟᱵᱟ, ᱟᱞᱮ ᱢᱟ ᱱᱚᱜᱼᱚᱭ ᱡᱟᱣ ᱥᱮᱨᱢᱟ ᱜᱮ ᱢᱟᱜᱽ ᱥᱤᱢ ᱠᱷᱚᱱᱟᱜ ᱮᱛᱚᱦᱚᱵ ᱠᱟᱛᱮ ᱵᱟᱦᱟ, ᱥᱚᱦᱨᱟᱭ, ᱥᱟᱱᱟᱢᱟᱜ ᱨᱮᱜᱮᱞᱮ ᱫᱤᱥᱟᱹᱭᱮᱫ ᱠᱚᱣᱟ᱾ ᱡᱟᱜᱮ ᱠᱩᱲᱟᱹᱣ ᱟᱱᱴᱟᱣ ᱦᱚᱸᱞᱮ ᱪᱟᱞ ᱟᱠᱚ ᱠᱟᱱᱟ᱾ ᱮᱱᱦᱚᱸ ᱚᱠᱟ ᱴᱷᱮᱱ ᱡᱟᱦᱟᱱᱟᱜ ᱞᱮ ᱮᱛᱚᱢ ᱟᱠᱟᱫ ᱠᱷᱟᱱ᱾ ᱵᱷᱟᱜᱮ ᱞᱮᱠᱟ ᱵᱟᱝᱯᱮ ᱯᱩᱨᱚᱱᱮᱫ ᱠᱚᱣᱟ᱾ ᱦᱳᱭ ᱵᱟᱵᱟ, ᱚᱱᱟ ᱠᱚᱜᱮ ᱡᱩᱫᱤ ᱠᱟᱹᱴᱤᱡ ᱵᱩᱴᱟᱹ ᱥᱟᱺᱦᱤᱡ ᱮᱢ ᱞᱟᱹᱭ ᱵᱩᱡᱷᱟᱹᱣ ᱟᱞᱮᱭᱟ᱾ ᱚᱱᱟ ᱨᱮᱭᱟᱜ ᱜᱮ ᱱᱚᱝᱠᱟ ᱚᱨᱥᱚᱝ ᱫᱚ᱾ ᱚᱱᱟ ᱛᱮᱜᱮ ᱩᱱᱤ ᱫᱚᱠᱚ ᱥᱟᱦᱟᱣ ᱟᱠᱟᱫᱮᱭᱟ᱾ ᱵᱟᱵᱟ, ᱛᱟᱦᱞᱮ ᱩᱱᱤ ᱫᱚ ᱪᱤᱠᱟᱹ ᱞᱮᱠᱟᱨᱮ ᱨᱩᱣᱟᱹᱲ ᱟᱹᱜᱩᱭᱮᱭᱟᱵᱚᱱ? ᱩᱱᱠᱩ ᱯᱩᱨᱚᱱ ᱞᱮᱠᱚ ᱠᱷᱟᱱ ᱜᱮ ᱥᱚᱫᱚᱨᱮᱭᱟ ᱠᱚ᱾ ᱱᱚᱣᱟ ᱠᱚ ᱢᱮᱱ ᱠᱟᱛᱮ ᱫᱚᱨᱚ ᱚᱡᱷᱟ ᱫᱚ ᱥᱩᱵᱩᱨ ᱮᱱᱟᱭ᱾ ᱤᱱᱟᱹ ᱛᱟᱭᱚᱢ ᱥᱟᱨᱮᱡᱟᱜ ᱥᱟᱱᱟᱢᱟᱜ ᱮ ᱞᱟᱹᱭ ᱵᱩᱡᱷᱟᱹᱣᱟᱫ ᱠᱚᱣᱟ᱾ ᱥᱟᱶᱛᱮ ᱵᱚᱸᱜᱟ ᱵᱩᱨᱩ ᱠᱚ ᱯᱩᱨᱩᱱ ᱠᱟᱠᱚ ᱨᱮᱭᱟᱜ ᱦᱚᱸᱭ ᱠᱟᱹᱢᱤ ᱠᱮᱫᱟ᱾ ᱫᱚᱨᱚ ᱚᱡᱷᱟᱣᱟᱜ ᱠᱟᱹᱢᱤ ᱧᱮᱞ ᱠᱟᱛᱮ ᱥᱟᱱᱟᱢ ᱠᱚᱜᱮ ᱟᱹᱰᱤ ᱠᱚ ᱛᱤᱨᱯᱤᱛ ᱮᱱᱟ᱾ ᱠᱟᱹᱢᱤ ᱠᱚ ᱯᱩᱨᱟᱹᱣᱮᱱ ᱠᱷᱟᱱ 500 ᱴᱟᱠᱟ ᱟᱨ ᱥᱩᱠᱨᱤᱭᱟᱜ ᱯᱷᱟᱹᱲᱤ ᱢᱮᱥᱟ ᱵᱚᱦᱚᱜ ᱛᱮᱫ ᱠᱚ ᱜᱷᱮᱸᱴ ᱟᱫᱮᱭᱟ ᱟᱨ ᱧᱤᱫᱟᱹ ᱜᱮ ᱫᱚᱨᱚ ᱦᱟᱲᱟᱢ ᱫᱚᱠᱚ ᱤᱫᱤ ᱥᱮᱴᱮᱨ ᱠᱟᱫᱮᱭᱟ᱾ ᱚᱡᱷᱟ ᱦᱟᱲᱟᱢᱟᱜ ᱠᱟᱹᱢᱤ ᱧᱮᱞᱛᱮ ᱵᱚᱫᱚᱱ ᱛᱟᱠᱚ ᱚᱲᱟᱜ ᱦᱚᱲ ᱢᱚᱱᱮᱨᱮ ᱱᱟᱥᱮᱱᱟᱜ ᱫᱤᱞ ᱫᱟᱲᱮ ᱥᱟᱨᱥᱟᱣᱟᱫ ᱠᱚᱣᱟ᱾ ᱟᱠᱚᱣᱟᱜ ᱜᱟᱹᱦᱤᱨ ᱯᱟᱹᱛᱭᱟᱹᱣ, ᱡᱷᱟᱫᱮ ᱠᱩᱢᱟᱹᱝ ᱫᱚ ᱵᱚᱸᱜᱟ ᱚᱲᱟᱜ ᱠᱷᱚᱱᱟᱜ ᱱᱟᱯᱟᱭ ᱛᱮ ᱨᱩᱣᱟᱹᱲ ᱦᱤᱡᱩᱜ ᱜᱮᱭᱟᱭ᱾ ᱢᱮᱱᱠᱷᱟᱱ ᱵᱚᱫᱚᱱ ᱟᱡ ᱦᱟᱛᱚᱢᱟᱜ ᱚᱱᱛᱚᱨ ᱡᱤᱣᱤ ᱫᱚ ᱠᱟᱹᱦᱩᱞ ᱵᱟᱹᱠᱩᱞ᱾ ᱚᱱᱟᱛᱮ ᱵᱚᱫᱚᱱ ᱟᱡ ᱦᱟᱛᱚᱢ ᱢᱮᱫ ᱫᱟᱜ ᱞᱤᱸᱜᱤᱱ ᱛᱩᱞᱩᱡ ᱢᱮᱱ ᱠᱮᱫᱟᱭ, ᱚᱡᱷᱟ ᱫᱚ ᱡᱟᱦᱟᱸ ᱜᱮᱭ ᱢᱮᱱ ᱠᱮᱫ, ᱤᱧ ᱨᱮᱱ ᱦᱚᱲ ᱡᱮᱣᱮᱫ ᱛᱮ ᱢᱮᱫ ᱥᱟᱢᱟᱝ ᱨᱮ ᱟᱹᱣᱨᱤ ᱧᱮᱞ ᱦᱟᱹᱵᱤᱡ ᱫᱚ ᱪᱤᱠᱟᱹᱛᱤᱧ ᱯᱟᱹᱛᱭᱟᱹᱜᱼᱟ? ᱚᱱᱠᱟ ᱜᱩᱱᱤ ᱵᱷᱟᱹᱵᱤᱛᱮ ᱵᱚᱫᱚᱱ ᱟᱡ ᱦᱟᱛᱚᱢᱟᱜ ᱢᱚᱱᱮ ᱜᱮ ᱵᱟᱝ ᱟᱯᱱᱟᱨᱚᱜ ᱠᱟᱱ ᱛᱟᱭᱟ᱾ ᱢᱤᱫ ᱞᱮᱛᱟᱲ ᱦᱤᱰᱤᱨ ᱦᱤᱰᱤᱨ ᱢᱮᱫ ᱫᱟᱜ ᱞᱤᱸᱜᱤᱱ ᱠᱟᱱ ᱛᱟᱭᱟ᱾ ᱫᱩᱠ ᱛᱮ ᱦᱚᱲᱢᱚ ᱦᱚᱸ ᱞᱟᱛᱟᱣᱟᱜᱚᱜ ᱠᱟᱱ ᱞᱮᱠᱟᱭ ᱧᱮᱞᱚᱜ ᱠᱟᱱᱟ᱾ ᱵᱚᱦᱚᱜ ᱦᱚᱸ ᱫᱚᱢᱮ ᱦᱟᱹᱥᱩᱭᱮ ᱠᱟᱱᱟ᱾ ᱮᱠᱟᱞ ᱦᱚᱲᱢᱚ ᱵᱮᱥ ᱵᱟᱭ ᱵᱩᱡᱷᱟᱹᱣ ᱮᱫᱟ᱾ ᱚᱱᱟᱛᱮ ᱵᱚᱫᱚᱱ ᱫᱚ ᱜᱩᱨᱤᱡ ᱢᱟᱸᱫᱮ ᱦᱟᱱᱟ ᱥᱟ ᱜᱟᱡᱟᱲ ᱨᱮ ᱢᱮᱱᱟᱜ ᱡᱟᱹᱱᱩᱢ ᱪᱷᱟᱞ ᱟᱹᱜᱩ ᱪᱟᱞᱟᱣ ᱮᱱᱟᱭ᱾ ᱢᱮᱱᱠᱷᱟᱱ ᱚᱸᱰᱮ ᱢᱮᱱᱟᱜ ᱜᱩᱨᱤᱡ ᱚᱲᱟᱜ ᱥᱩᱨ ᱪᱟᱞᱟᱣ ᱪᱷᱚᱴ ᱵᱚᱫᱚᱱ ᱫᱚ ᱫᱷᱟᱣ ᱫᱷᱟᱣᱤ ᱫᱟᱹᱲ ᱨᱩᱣᱟᱹᱲ ᱠᱟᱛᱮ ᱚᱲᱟᱜ ᱦᱚᱲ ᱞᱟᱹᱭ ᱟᱫ ᱠᱚᱣᱟᱭ, ᱜᱩᱨᱤᱡ ᱚᱲᱟᱜ ᱨᱮ ᱚᱠᱚᱭ ᱪᱚᱭ ᱵᱚᱞᱚ ᱟᱠᱟᱱᱟ, ᱩᱫᱩᱨᱮᱫ ᱞᱮᱠᱟᱧ ᱟᱸᱡᱚᱢ ᱠᱮᱫᱟ᱾ ᱵᱚᱫᱚᱱᱟᱜ ᱠᱟᱛᱷᱟ ᱟᱸᱡᱚᱢ ᱥᱟᱶᱛᱮ ᱥᱟᱱᱟᱢ ᱠᱚ ᱢᱟᱨᱥᱟᱞ ᱟᱛᱮ ᱠᱚ ᱫᱟᱹᱲ ᱤᱫᱤ ᱠᱮᱫᱟ᱾ ᱟᱛᱮᱱ ᱠᱮᱫᱟ ᱠᱚ, ᱥᱟᱹᱨᱤᱜᱮ ᱵᱷᱤᱛᱨᱤ ᱨᱮ ᱚᱠᱚᱭ ᱪᱚᱭ ᱵᱚᱞᱚ ᱟᱠᱟᱱᱟ᱾ ᱠᱩᱢᱟᱹᱝ! ᱚᱠᱟᱭᱮᱱᱟᱢ ᱠᱩᱢᱟᱹᱝ? ᱮ ᱠᱩᱢᱟᱹᱝ! ᱠᱩᱢᱟᱹᱝ! ᱮ ᱠᱩᱢᱟᱹᱝ! ᱠᱩᱢᱟᱹᱝ! ᱮ ᱠᱩᱢᱟᱹᱝ! ᱠᱩᱢᱟᱹᱝ! ᱫᱚᱢᱮ ᱠᱚ ᱦᱚᱦᱚᱣᱟᱭ ᱠᱟᱱ ᱨᱮᱦᱚᱸ ᱵᱟᱭ ᱜᱚᱝ ᱮᱫᱟ᱾ ᱚᱱᱟᱛᱮ ᱥᱤᱞᱯᱤᱧ ᱠᱚ ᱯᱟᱹᱴᱩᱵ ᱠᱮᱫᱟ᱾ ᱤᱱᱟᱹ ᱛᱟᱭᱚᱢ ᱜᱩᱨᱤᱡ ᱚᱲᱟᱜ ᱵᱷᱤᱛᱤᱨ ᱥᱮᱫ ᱠᱚᱭᱚᱜ ᱪᱷᱚᱴ ᱥᱟᱱᱟᱢ ᱠᱚᱠᱚ ᱵᱷᱟᱹᱲᱩᱢᱵᱷᱟᱜ ᱩᱛᱟᱹᱨ ᱮᱱᱟ᱾ ᱧᱮᱞᱮ ᱠᱟᱱᱟ ᱠᱚ ᱵᱚᱫᱚᱱ ᱟᱡ ᱡᱷᱟᱫᱮ ᱠᱩᱢᱟᱹᱝ ᱪᱩᱢ ᱪᱩᱲᱩᱵ ᱫᱩᱲᱩᱵ ᱠᱟᱛᱮᱫ ᱜᱷᱳᱨ ᱡᱟᱹᱯᱤᱫ ᱟᱠᱟᱫᱟᱭ᱾ ᱟᱫᱚ ᱦᱚᱦᱚ ᱵᱮᱨᱮᱫ ᱠᱟᱛᱮᱫ ᱚᱲᱟᱜ ᱛᱮᱠᱚ ᱥᱟᱵ ᱟᱹᱜᱩ ᱠᱮᱫᱮᱭᱟ᱾ ᱡᱷᱟᱫᱮ ᱠᱩᱢᱟᱹᱝ ᱧᱟᱢ ᱠᱟᱛᱮᱫ ᱥᱟᱱᱟᱢ ᱠᱚ ᱟᱹᱰᱤ ᱠᱚ ᱨᱟᱹᱥᱠᱟᱹᱭᱮᱱᱟ᱾ ᱢᱮᱱᱠᱷᱟᱱ ᱵᱚᱫᱚᱱ ᱟᱡ ᱦᱟᱛᱚᱢᱟᱜ ᱢᱚᱱᱮ ᱫᱚ ᱩᱱ ᱦᱚᱸ ᱪᱷᱟᱴᱯᱟᱴᱚᱜ ᱠᱟᱱ ᱛᱟᱭᱟ᱾ ᱟᱭᱟᱜ ᱚᱱᱛᱚᱨ ᱢᱚᱱᱮᱨᱮ ᱜᱚᱡ ᱦᱚᱲᱮ ᱵᱟᱧᱪᱟᱣ ᱨᱩᱣᱟᱹᱲᱮᱱ ᱞᱮᱠᱟᱭ ᱟᱴᱠᱟᱨ ᱮᱫᱟ᱾ ᱚᱱᱟᱛᱮ ᱨᱟᱜ ᱨᱟᱜ ᱛᱮᱭ ᱢᱮᱱ ᱠᱮᱫᱟ, ᱵᱟᱰᱟᱭᱟᱢ, ᱟᱢ ᱦᱚᱛᱮᱡ ᱛᱮ ᱛᱤᱱᱟᱹᱜ ᱞᱮ ᱵᱚᱸᱜᱟ ᱵᱩᱨᱩ ᱠᱮᱫᱟ? ᱚᱡᱷᱟ ᱦᱟᱲᱟᱢᱮ ᱞᱟᱹᱭ ᱦᱚᱴᱚ ᱠᱟᱫᱟ, ᱟᱢ ᱫᱚ ᱪᱮᱞᱮᱫ ᱵᱚᱸᱜᱟ ᱠᱚ ᱟᱸᱜᱮᱱ ᱟᱠᱟᱫ ᱢᱮᱭᱟ᱾ ᱱᱚᱣᱟ ᱠᱚ ᱠᱟᱛᱷᱟ ᱟᱸᱡᱚᱢ ᱠᱟᱛᱮᱫ ᱵᱚᱫᱚᱱ ᱟᱡ ᱠᱩᱢᱟᱹᱝ ᱫᱚ ᱨᱟᱹᱜᱤ ᱛᱮᱭ ᱢᱮᱱ ᱠᱮᱫᱟ, ᱟᱵᱚ ᱫᱚ ᱚᱱᱟ ᱛᱮᱜᱮ ᱵᱚᱱ ᱪᱟᱵᱟᱭᱮᱱᱟ᱾ ᱡᱟᱦᱟᱱᱟᱜ ᱨᱮ ᱮᱠᱮᱱ ᱵᱚᱸᱜᱟ ᱵᱷᱩᱛ ᱜᱮᱵᱚᱱ ᱧᱮᱞ ᱧᱟᱢ ᱠᱚᱣᱟ᱾ ᱩᱥᱩᱞ ᱯᱤᱸᱰᱟᱹ ᱥᱮᱫ ᱜᱮᱵᱚᱱ ᱠᱩᱪᱩᱲ ᱤᱫᱤᱭᱟ᱾ ᱟᱸᱫᱷᱟ ᱯᱟᱹᱛᱭᱟᱹᱣ ᱜᱮᱛᱚᱭ ᱪᱟᱵᱟ ᱠᱮᱫ ᱵᱚᱱᱟ ᱟᱵᱚ ᱫᱚ᱾ ᱩᱱ ᱵᱚᱫᱚᱱ ᱟᱡ ᱵᱟᱵᱟ ᱫᱚᱢᱮ ᱦᱟᱭᱪᱚᱜ ᱢᱮᱥᱟ ᱢᱮᱱ ᱜᱚᱫ ᱠᱮᱫᱟᱭ, ᱡᱚᱛᱷᱟᱛ ᱠᱟᱛᱷᱟᱢ ᱞᱟᱹᱭ ᱠᱟᱫᱟ᱾ ᱥᱟᱹᱨᱤᱜᱮ ᱟᱵᱚ ᱫᱚ ᱚᱱᱟ ᱛᱮᱜᱮ ᱵᱚᱱ ᱪᱟᱵᱟᱭᱮᱱᱟ᱾ ᱢᱟᱥᱮ ᱧᱮᱞ ᱯᱮ, ᱯᱩᱸᱡᱤ ᱢᱮᱱᱛᱮ ᱢᱤᱫᱴᱟᱝ ᱥᱩᱠᱨᱤᱧ ᱟᱹᱥᱩᱞ ᱞᱮᱫᱮᱭᱟ, ᱩᱱᱤ ᱦᱚᱸᱭ ᱵᱚᱸᱜᱟ ᱠᱮᱫᱮᱭᱟ᱾ ᱤᱱᱟᱹ ᱛᱟᱭᱚᱢ ᱵᱚᱫᱚᱱ ᱫᱚ ᱞᱟᱸᱫᱟ ᱞᱟᱸᱫᱟ ᱟᱡ ᱠᱩᱢᱟᱹᱝ ᱮ ᱠᱩᱞᱤ ᱠᱮᱫᱮᱭᱟ, ᱮ ᱦᱳ ᱠᱩᱢᱟᱹᱝ, ᱟᱢ ᱛᱚ ᱟᱪᱪᱷᱟ ᱦᱚᱲ ᱠᱟᱱᱟᱢ᱾ ᱚᱱᱟ ᱜᱩᱨᱤᱡ ᱚᱲᱟᱜ ᱫᱚ ᱦᱟᱱᱮ ᱫᱤᱱᱠᱟᱞᱚᱢ ᱞᱮ ᱯᱚᱧᱪᱟᱭᱮᱛ ᱠᱷᱚᱱᱟᱜ ᱠᱚ ᱵᱮᱱᱟᱣᱟᱫ ᱞᱮᱭᱟ᱾ ᱢᱮᱱᱠᱷᱟᱱ ᱥᱤᱧ ᱜᱮ ᱪᱮᱫ ᱟᱨ ᱧᱤᱫᱟᱹ ᱜᱮ ᱪᱮᱫ, ᱦᱮᱣᱟ ᱵᱟᱝᱛᱮ ᱚᱸᱰᱮ ᱚᱠᱚᱭ ᱦᱚᱸ ᱵᱟᱝᱞᱮ ᱪᱟᱞᱟᱜᱼᱟ᱾ ᱟᱨ ᱚᱱᱟ ᱵᱮᱜᱚᱨ ᱩᱱᱟᱹᱜ ᱜᱟᱡᱟᱲ ᱨᱮᱫᱚ ᱮᱱᱛᱮᱫ, ᱟᱨ ᱟᱢ ᱫᱚ ᱚᱸᱰᱮ ᱫᱚ ᱪᱮᱫᱟᱜ ᱮᱢ ᱵᱚᱞᱚᱭᱮᱱᱟ? ᱯᱩᱠᱷᱨᱤ ᱥᱮᱫ ᱜᱮᱛᱚᱢ ᱪᱟᱞᱟᱣ ᱠᱚᱜᱼᱟ᱾ ᱡᱷᱟᱫᱮ ᱠᱩᱢᱟᱹᱝᱟᱜ ᱵᱩᱞ ᱱᱮᱥᱟ ᱩᱱᱦᱚᱸ ᱢᱮᱱᱟᱜ ᱛᱟᱭ ᱜᱮᱭᱟ᱾ ᱡᱟᱹᱯᱤᱫ ᱩᱸᱫᱷᱤ ᱦᱚᱸ ᱟᱹᱣᱨᱤ ᱪᱟᱵᱟᱜ ᱛᱟᱭᱟ᱾ ᱛᱷᱟᱨᱢᱟ ᱛᱷᱩᱨᱢᱩ ᱢᱮᱱ ᱠᱮᱫᱟᱭ, ᱯᱩᱠᱷᱨᱤ ᱪᱟᱞᱟᱣ ᱚᱠᱛᱚᱧ ᱧᱟᱢᱟ ᱛᱚᱵᱮ ᱛᱚ᱾ ᱡᱟ ᱴᱟᱹᱭᱩᱞ ᱜᱤᱧ ᱟᱴᱠᱟᱨ ᱠᱮᱫᱟ, ᱥᱚᱡᱷᱮ ᱚᱸᱰᱮᱧ ᱫᱟᱹᱲ ᱵᱚᱞᱚᱭᱮᱱᱟ᱾ ᱟᱨ ᱫᱩᱲᱩᱵ ᱮᱱ ᱠᱷᱟᱱ ᱛᱤᱨᱮ ᱪᱚ ᱢᱮᱫ ᱠᱤᱱ ᱞᱟᱴᱷᱟᱭᱮᱱ ᱛᱤᱧᱟᱹ᱾ ᱵᱟᱹᱧ ᱵᱩᱡᱷᱟᱹᱣ ᱛᱤᱭᱳᱜ ᱞᱮᱫᱟ᱾ ᱦᱟᱱᱮ ᱮᱱᱛᱮᱫ ᱩᱢ ᱦᱤᱞᱳᱜ ᱠᱷᱚᱱᱟᱜ ᱛᱩᱢᱫᱟᱹᱜ ᱤᱧ ᱪᱮᱴᱟᱜ ᱮᱫᱟ᱾ ᱡᱤᱨᱟᱹᱣ ᱫᱩᱧ ᱧᱟᱢ ᱟᱠᱟᱫ ᱛᱮ᱾ ᱜᱟᱭᱟᱱ ᱜᱟᱞᱟᱝ ᱠᱟᱹᱦᱱᱤ ᱠᱩᱢᱟᱹᱝ ᱯᱮ ᱟᱸᱡᱚᱢ ᱠᱮᱫ ᱛᱟᱵᱚᱱᱟ᱾ ᱚᱞ ᱟᱠᱟᱫᱟᱭ ᱥᱩᱵᱨᱚᱛᱚ ᱵᱟᱥᱠᱮ, ᱥᱟᱯᱲᱟᱣ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱥᱟᱶᱛᱮ ᱟᱸᱡᱚᱢᱚᱜᱼᱟ ᱱᱟᱦᱟᱜ ᱚᱠᱛᱚ ᱨᱮ ᱥᱟᱱᱛᱟᱲ ᱥᱟᱶᱛᱟ ᱨᱮ ᱮᱴᱠᱮᱴᱚᱬᱮ, ᱱᱚᱣᱟ ᱥᱟᱛᱟᱢ ᱵᱟᱵᱚᱛ ᱜᱟᱞᱢᱟᱨᱟᱣ᱾ ᱱᱚᱣᱟ ᱜᱟᱞᱢᱟᱨᱟᱣ ᱨᱮᱫᱚ ᱠᱚ ᱛᱟᱦᱮᱱᱟ ᱱᱚᱵᱤᱱ ᱵᱮᱥᱨᱟ, ᱯᱨᱚᱯᱷᱮᱥᱚᱨ ᱡᱚᱜᱮᱱᱫᱨᱚᱱᱟᱛᱷ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱟᱸᱥᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱮᱫᱟᱭ ᱢᱚᱛᱤᱞᱟᱞ ᱠᱤᱥᱠᱩ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱢᱚᱛᱤᱞᱟᱞ ᱠᱤᱥᱠᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾